ᱪᱮᱫ ᱞᱮᱠᱟ ᱵᱩᱡᱷᱟᱹᱜ ᱠᱟᱱᱟ? ᱢᱚᱡᱟ ᱜᱮ᱾ ᱢᱚᱡᱟ ᱜᱮ, ᱢᱚᱡᱟ ᱜᱮ ᱵᱩᱡᱷᱟᱹᱜ ᱠᱟᱱᱟ, ᱢᱚᱡᱟ ᱜᱮ ᱵᱩᱡᱷᱟᱹᱜ ᱠᱟᱱᱟ᱾ ᱡᱩᱫᱤ ᱯᱮ ᱧᱩᱨᱩᱜ ᱠᱷᱟᱱ ᱢᱟ ᱟᱹᱰᱤ ᱨᱟᱹᱥᱠᱟᱹ ᱟᱨᱦᱚᱸ᱾ ᱫᱤ ᱠᱮᱢᱮᱨᱟᱢᱮᱱ, ᱥᱮᱱᱚᱜ ᱢᱮ᱾ ᱠᱮᱢᱮᱨᱟᱢᱮᱱ, ᱥᱮᱱᱚᱜ ᱢᱮ᱾ ᱮᱱᱟ ᱠᱩᱲᱤ ᱞᱮᱠᱟ ᱫᱮᱡᱚᱜ ᱥᱮ ᱠᱚᱲᱟ ᱞᱮᱠᱟ? ᱦᱮᱸ, ᱠᱩᱲᱤ ᱞᱮᱠᱟ ᱢᱟ, ᱦᱮᱸ? ᱵᱟᱝ, ᱠᱚᱲᱟ ᱞᱮᱠᱟ᱾ ᱡᱚᱦᱟᱨ ᱜᱮ ᱥᱟᱱᱟᱢ ᱠᱚ᱾ ᱟᱹᱰᱤ ᱫᱤᱱ ᱯᱚᱨᱮ ᱟᱞᱮ ᱞᱮ ᱪᱟᱞᱟᱜ ᱠᱟᱱᱟ ᱛᱮᱦᱮᱧ ᱠᱩᱫ ᱡᱚᱢ, ᱟᱨ ᱯᱟᱹᱪᱷᱞᱟᱹ ᱨᱮ ᱦᱟᱹᱠᱤᱱ ᱢᱮᱱᱟᱜ ᱠᱤᱱᱟ, ᱟᱨ ᱤᱧᱤᱡ ᱰᱟᱭᱵᱷᱟᱨ ᱱᱚᱛᱮ ᱨᱮ᱾ ᱮᱱᱟ ᱟᱞᱚᱢ ᱩᱞᱴᱟᱹᱧᱟ᱾ ᱛᱚ ᱟᱞᱮ ᱛᱮᱦᱮᱧ ᱠᱩᱫ ᱡᱚᱢ ᱞᱮ ᱪᱟᱞᱟᱜ ᱠᱟᱱᱟ᱾ ᱱᱚᱛᱮ ᱫᱚ ᱵᱮᱥᱤ ᱥᱮᱬᱟ ᱫᱚ ᱠᱩᱫ ᱵᱟᱝ ᱦᱩᱭᱩᱜᱼᱟ᱾ ᱟᱨ ᱢᱤᱫᱴᱟᱝ ᱠᱟᱛᱷᱟ, ᱟᱹᱰᱤ ᱦᱚᱲ ᱵᱷᱤᱰᱤᱭᱳ ᱯᱮ ᱧᱮᱞᱮᱜᱼᱟ, ᱞᱮᱠᱤᱱ ᱪᱮᱱᱮᱞ ᱵᱟᱯᱮ ᱥᱟᱵᱥᱠᱨᱟᱭᱤᱵ ᱮᱫ ᱛᱤᱧᱟ, ᱛᱚ ᱠᱟᱹᱡ ᱟᱹᱲᱤᱥ ᱵᱩᱡᱷᱟᱹᱜ ᱠᱟᱱᱟ ᱢᱚᱱᱮ ᱠᱚᱨᱮ᱾ ᱚᱱᱟ ᱠᱷᱟᱹᱛᱤᱨ ᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱵᱷᱟᱹᱜᱤ ᱧᱚᱜ ᱵᱩᱡᱷᱟᱹᱜᱼᱟ᱾ ᱥᱟᱵᱥᱠᱨᱟᱭᱤᱵ ᱛᱮᱫᱚ ᱪᱮᱫ ᱦᱚᱸ ᱵᱟᱝ ᱪᱟᱞᱟᱜ ᱠᱟᱱᱟ, 1 ᱴᱟᱠᱟ ᱯᱩᱭᱥᱟᱹ ᱦᱚᱸ ᱵᱟᱝ ᱞᱟᱜᱟᱜ ᱠᱟᱱᱟ᱾ ᱛᱚ ᱚᱱᱟ ᱠᱷᱟᱹᱛᱤᱨ ᱛᱮᱧ ᱞᱟᱹᱭᱮᱜᱼᱟ, ᱥᱟᱵᱥᱠᱨᱟᱭᱤᱵ ᱛᱟᱵᱚᱱ ᱯᱮ, ᱟᱨ ᱨᱟᱹᱥᱠᱟᱹ ᱧᱚᱜ ᱵᱩᱡᱷᱟᱹᱜᱼᱟ᱾ ᱟᱨ ᱢᱤᱫᱴᱟᱝ ᱫᱩᱠ ᱠᱷᱚᱵᱚᱨ ᱟᱯᱮ ᱠᱚ ᱞᱟᱹᱜᱤᱫ, ᱠᱟᱹᱡ ᱯᱨᱚᱵᱞᱮᱢ ᱠᱷᱟᱹᱛᱤᱨ ᱛᱮ ᱥᱚᱨᱴ ᱯᱷᱤᱞᱢ ᱵᱟᱹᱧ ᱵᱮᱱᱟᱣ ᱮᱫᱟ᱾ ᱠᱷᱟᱨᱟᱯ ᱜᱮ ᱵᱩᱡᱷᱟᱹᱣ ᱮᱱᱟ ᱡᱮ ᱵᱟᱹᱧ ᱵᱮᱱᱟᱣ ᱮᱫᱟ ᱢᱮᱱᱛᱮ᱾ ᱚᱱᱠᱟ ᱜᱮ ᱠᱟᱹᱡ ᱤᱥᱩ ᱦᱩᱭᱱᱟ, ᱛᱚ ᱚᱱᱟ ᱠᱷᱟᱹᱛᱤᱨ ᱛᱮ ᱵᱟᱹᱧ ᱵᱮᱱᱟᱣ ᱮᱫᱟ᱾ ᱟᱨ ᱟᱹᱰᱤ ᱦᱚᱲ ᱤᱧᱟᱹᱜ ᱞᱩᱠ ᱵᱟᱯᱮ ᱠᱩᱥᱤᱭᱟᱜ ᱠᱟᱱ ᱛᱟᱦᱮᱱᱟ, ᱛᱚ ᱱᱚᱣᱟ ᱠᱚᱧ ᱡᱩᱞᱩᱯ ᱯᱟᱨᱪᱟ ᱜᱤᱰᱤᱭᱟᱜ ᱠᱟᱱᱟ ᱦᱟᱸᱜ᱾ ᱟᱞᱚᱯᱮ ᱴᱮᱱᱥᱚᱱ, ᱟᱞᱚᱯᱮ ᱦᱟᱛᱟᱣᱟ, ᱵᱚᱦᱩᱛ ᱞᱚᱜᱚᱱ ᱛᱮᱦᱮᱧ ᱭᱟ ᱯᱷᱤᱨ ᱜᱟᱯᱟ ᱠᱷᱟᱱ ᱛᱮᱜᱮ ᱟᱯᱮ ᱤᱧᱟᱹᱜ ᱱᱟᱣᱟᱱᱟᱜ ᱢᱮᱫᱦᱟ ᱯᱮ ᱧᱟᱢ ᱫᱟᱲᱮᱭᱟᱜᱼᱟ ᱦᱟᱸᱜ᱾ ᱚᱠᱟ ᱛᱮᱢ ᱦᱮᱡ ᱟᱠᱟᱱᱟ? ᱚᱠᱟᱛᱮ? ᱠᱩᱫ ᱡᱚᱢ᱾ ᱟᱫᱚ ᱫᱟᱨᱮ ᱫᱮᱡ ᱵᱟᱲᱟᱭᱟᱢ ᱟᱢ ᱫᱚ? ᱪᱮᱫ ᱞᱮᱠᱟ ᱠᱚ ᱫᱮᱡᱚᱜᱼᱟ? ᱟᱢ ᱛᱤᱭᱩᱜ ᱛᱟᱞᱟᱝ ᱟᱢ᱾ ᱟᱪᱪᱷᱟ, ᱴᱷᱤᱠ ᱜᱮᱭᱟ, ᱛᱤᱭᱩᱜ ᱢᱮ ᱦᱟᱸᱜ᱾ ᱰᱟᱝ, ᱟᱪᱪᱷᱟ, ᱰᱟᱝ ᱮᱢᱟᱢᱟᱞᱮ ᱦᱟᱸᱜ᱾ ᱟᱨ ᱱᱟᱛᱮ ᱵᱟᱢ ᱠᱚᱭᱚᱜ ᱮᱫᱟ? ᱦᱟᱭ ᱠᱚᱢᱮ, ᱦᱟᱭ ᱠᱚᱢᱮ, ᱦᱟᱭ᱾ ᱦᱮᱸ᱾ ᱟᱨ ᱢᱤᱫᱴᱟᱝ ᱠᱟᱛᱷᱟ, ᱚᱠᱚᱭ ᱠᱚ ᱠᱩᱫ ᱵᱤᱞᱤ ᱯᱮ ᱡᱚᱢ ᱟᱠᱟᱫᱼᱟ? ᱟᱢ ᱡᱚᱢ ᱟᱠᱟᱫ ᱥᱮ ᱵᱟᱝ? ᱡᱚᱢ ᱟᱠᱟᱫ ᱜᱮ᱾ ᱱᱚᱣᱟ ᱥᱟᱞ ᱨᱮᱭᱟᱜ? ᱱᱤᱭᱟᱹ ᱥᱟᱞ ᱨᱮᱱᱟᱜ ᱫᱚ ᱵᱟᱹᱧ ᱡᱚᱢ ᱟᱠᱟᱫᱼᱟ᱾ ᱚ᱾ ᱚᱱᱟ ᱞᱟᱦᱟ ᱵᱟᱨ ᱥᱮᱨᱢᱟ ᱢᱟ ᱪᱮᱱᱱᱟᱭ ᱨᱮᱜᱮ ᱫᱤᱱ ᱵᱤᱛᱟᱹᱣᱮᱱᱟ, ᱵᱟᱹᱧ ᱡᱚᱢ ᱟᱠᱟᱫ ᱛᱟᱦᱮᱱᱟ᱾ ᱛᱚ ᱟᱹᱰᱤ ᱫᱤᱱ ᱯᱚᱨᱮ ᱜᱮᱞᱟ ᱦᱩᱭᱩᱜ ᱠᱟᱱᱟ, ᱪᱮᱫ ᱞᱮᱠᱟ ᱱᱤᱭᱟᱹ ᱥᱮᱨᱢᱟ ᱥᱤᱵᱤᱞ ᱠᱟᱱᱟ᱾ ᱠᱩᱫ ᱵᱤᱞᱤ, ᱦᱳᱭ, ᱠᱩᱫ ᱵᱤᱞᱤ᱾ ᱟᱨᱦᱚᱸ ᱥᱩᱨᱟᱹᱭ ᱢᱟᱴᱷᱟ ᱥᱮ ᱪᱮᱫ ᱮᱢ ᱞᱟᱹᱭ ᱠᱮᱭᱟ? ᱦᱳᱭ, ᱥᱩᱨᱟᱹᱭ ᱢᱟᱴᱷᱟ ᱦᱚᱸ ᱞᱟᱹᱭ ᱟᱠᱚ ᱫᱚᱢᱮ ᱥᱤᱵᱤᱞᱟ᱾ ᱟᱫᱚ ᱵᱟᱹᱧ ᱴᱷᱤᱠᱟᱹᱭᱟ ᱪᱮᱫ ᱞᱮᱠᱟᱱᱟᱜ ᱡᱚ ᱠᱟᱱᱟ, ᱪᱟᱞᱟᱣ ᱠᱟᱛᱮ ᱜᱮ ᱧᱮᱞ ᱦᱩᱭᱩᱜᱼᱟ ᱦᱟᱸᱜ᱾ ᱟᱨ ᱡᱟᱦᱟᱸᱭ ᱠᱚᱯᱮ ᱵᱟᱲᱟᱭᱟ ᱩᱱᱠᱩ ᱠᱚᱦᱚᱸᱧ ᱫᱮᱠᱷᱟᱣ ᱯᱮᱭᱟ ᱠᱤ ᱪᱮᱫ ᱞᱮᱠᱟ ᱵᱩᱡᱷᱟᱹᱜᱼᱟ ᱴᱮᱥᱴ ᱠᱟᱛᱮᱫ᱾ ᱚᱱᱟ ᱪᱮᱫ ᱞᱮᱠᱟ ᱠᱚ ᱞᱮᱵᱮᱫ ᱟᱠᱟᱫᱼᱟ ᱦᱟᱹᱛᱤ? ᱵᱟᱹᱫᱽ ᱯᱮ ᱧᱮᱞ ᱠᱮᱜᱼᱟ, ᱚᱸᱰᱮ ᱫᱚ ᱡᱟᱦᱟᱸ ᱠᱚ ᱢᱟᱰᱟ, ᱩᱱᱠᱩ ᱫᱚ ᱦᱟᱹᱛᱤ ᱠᱚ ᱦᱮᱡ ᱞᱮᱱ ᱛᱟᱦᱮᱱᱟ᱾ ᱟᱨ ᱢᱚᱱᱮ ᱜᱮ ᱛᱟᱦᱮᱸ ᱚᱱᱟ ᱨᱮᱭᱟᱜ ᱵᱞᱚᱜ ᱵᱮᱱᱟᱣ, ᱞᱮᱠᱤᱱ ᱵᱟᱹᱧ ᱵᱮᱱᱟᱣ ᱫᱟᱲᱮᱭᱟᱫᱟ᱾ ᱟᱨ ᱟᱹᱰᱤᱜᱟᱱ ᱦᱟᱹᱛᱤ ᱠᱚ ᱦᱮᱡ ᱞᱮᱱ ᱛᱟᱦᱮᱱᱟ᱾ ᱟᱨ ᱱᱚᱰᱮ ᱱᱚᱜᱼᱚᱭ ᱛᱚ ᱯᱮ ᱧᱮᱞᱮᱫ ᱠᱚᱣᱟ, ᱡᱟᱦᱟᱸ ᱨᱮ ᱦᱟᱹᱠᱩ ᱥᱟᱵ ᱦᱩᱭ ᱞᱮᱱ ᱛᱟᱦᱮᱱᱟ, ᱱᱚᱣᱟ ᱠᱚᱨᱮ ᱫᱚᱢᱮ ᱠᱚ ᱯᱟᱭᱨᱟᱭᱮᱱᱟ ᱟᱨ ᱡᱚᱛᱚ ᱦᱩᱲᱩ ᱠᱚ ᱡᱚᱢ ᱪᱟᱵᱟ ᱠᱟᱜ᱾ ᱪᱮᱫ ᱞᱮᱠᱟ ᱵᱩᱡᱷᱟᱹᱜ ᱠᱟᱱᱟ? ᱧᱮᱞᱮᱫ ᱜᱮᱭᱟ ᱯᱮ, ᱱᱚᱰᱮ ᱦᱚᱸ ᱫᱚᱢᱮ ᱠᱚ ᱦᱟᱹᱛᱤ ᱠᱚ ᱞᱮᱵᱮᱫ ᱟᱠᱟᱫᱼᱟ᱾ ᱩᱵ, ᱪᱮᱫ ᱠᱚ ᱞᱟᱹᱭᱟ, ᱦᱚᱭ ᱠᱷᱟᱹᱛᱤᱨ ᱛᱮ ᱩᱵ ᱠᱚ ᱵᱮᱥᱤ ᱠᱷᱟᱨᱵᱟᱜ ᱠᱟᱱᱟ᱾ ᱟᱨ ᱮᱭᱥᱮ ᱵᱷᱤ ᱥᱚᱨᱴ ᱯᱷᱤᱞᱢ ᱢᱟ ᱵᱟᱹᱧ ᱵᱮᱱᱟᱣᱮᱫ ᱜᱮᱭᱟ᱾ ᱜᱟᱛᱮ ᱠᱚ ᱢᱮᱛᱟᱫᱤᱧᱟ, ᱴᱮᱱᱥᱚᱱ ᱦᱚᱸ ᱵᱮᱥᱤ ᱢᱮᱱᱟᱜᱼᱟ, ᱯᱞᱟᱥ ᱱᱚᱝᱠᱟ ᱯᱨᱚᱵᱞᱮᱢ ᱠᱚ ᱦᱩᱭᱩᱜ ᱠᱟᱱᱟ, ᱠᱟᱹᱡ ᱵᱷᱤᱛᱤᱨ ᱨᱮᱭᱟᱜ ᱯᱨᱚᱵᱞᱮᱢ, ᱱᱚᱣᱟ ᱫᱚ ᱯᱟᱨᱥᱚᱱᱟᱞ ᱯᱨᱚᱵᱞᱮᱢ᱾ ᱟᱨ ᱞᱟᱹᱭᱮᱫ ᱟᱠᱚ ᱮᱞᱵᱟᱢ ᱠᱚ ᱠᱚᱨᱟᱣ ᱢᱮ, ᱚᱱᱟ ᱫᱚ ᱠᱟᱹᱢᱤ ᱦᱚᱸ ᱩᱱᱟᱹᱜ ᱦᱮᱨᱮᱥᱢᱮᱱᱴ ᱵᱟᱹᱱᱩᱜ ᱟᱱᱟ ᱟᱨ ᱞᱚᱜᱚᱱ ᱦᱚᱸ ᱠᱟᱹᱢᱤ ᱜᱟᱱᱚᱜᱼᱟ᱾ ᱛᱚ ᱢᱚᱱᱮ ᱠᱤᱧ ᱠᱤ ᱴᱷᱤᱠ ᱜᱮᱭᱟ, ᱛᱟᱦᱚᱞᱮ ᱚᱱᱟ ᱠᱚᱜᱮ ᱠᱚᱨᱟᱣ ᱦᱩᱭᱩᱜᱼᱟ᱾ ᱟᱨ ᱩᱵ ᱦᱚᱸ ᱡᱩᱞᱩᱯ ᱦᱩᱭᱩᱜᱼᱟ᱾ ᱚᱱᱮ, ᱚᱱᱮ ᱛᱚᱨᱟ, ᱚᱱᱮ᱾ ᱮᱱᱟ ᱧᱩᱨᱩᱜ ᱟᱢ ᱱᱟ, ᱫᱟᱨᱮ ᱪᱮᱛᱟᱱ ᱨᱮ ᱢᱮᱱᱟᱜ ᱢᱮ ᱫᱚ᱾ ᱚᱠᱚᱭ ᱤᱧ? ᱦᱳᱭ᱾ ᱤᱧ ᱧᱩᱨ ᱞᱮᱱᱠᱷᱟᱱ ᱫᱚ ᱤᱱᱟᱹ ᱜᱮ ᱱᱟᱯᱟᱭᱚᱜᱼᱟ᱾ ᱢᱩᱴᱤ ᱦᱚᱲ ᱠᱟᱹᱱᱟᱹᱧ, ᱠᱟᱹᱴᱤᱡ ᱨᱳᱜᱟ ᱧᱚᱜᱚᱜᱼᱟ᱾ ᱟᱪᱪᱷᱟ, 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 ᱚᱱᱟ ᱵᱷᱟᱹᱜᱤ ᱠᱟᱛᱷᱟ ᱜᱮ ᱛᱟᱦᱚᱞᱮ᱾ ᱟᱲᱟᱜ ᱟᱠᱟᱱᱟᱭ ᱪᱮᱫ ᱞᱮᱠᱟ, ᱥᱚᱵᱚᱜ ᱧᱩᱨ ᱜᱚᱫ ᱠᱟᱭ ᱠᱟᱱᱟ᱾ ᱤᱧ ᱟᱞᱚ ᱱᱟ᱾ ᱤᱧ ᱚᱠᱚᱭ ᱱᱚᱣᱟ ᱰᱟᱹᱨ ᱜᱮ ᱚᱨ ᱠᱟᱜᱼᱟ? ᱮ, ᱧᱩᱨᱩᱜ ᱟᱹᱵᱤᱱ᱾ ᱫᱮᱥᱮ, ᱤᱧ ᱠᱟᱹᱡ ᱫᱮᱥᱮ, ᱤᱧ ᱠᱟᱹᱡ ᱫᱮᱥᱮ᱾ ᱱᱚᱰᱮᱱᱟᱜ ᱫᱚ ᱦᱟᱸᱰᱮ ᱠᱷᱚᱱ ᱫᱚ ᱥᱤᱵᱤᱞ ᱧᱚᱜ ᱵᱩᱡᱷᱟᱹᱜ ᱠᱟᱱᱟ ᱥᱮ? ᱦᱟᱞᱟᱝ ᱢᱮ ᱱᱟ᱾ ᱮ, ᱪᱮᱫ ᱞᱮᱠᱟ ᱵᱩᱡᱷᱟᱹᱜ ᱠᱟᱱᱟ? ᱦᱮᱸ? ᱦᱮᱱᱟ? ᱢᱚᱡᱟ ᱜᱮ ᱵᱩᱡᱷᱟᱹᱜ ᱠᱟᱱᱟ? ᱦᱚᱲ ᱠᱚ ᱪᱮᱫ ᱢᱮᱛᱟ ᱠᱚ ᱢᱮ, ᱪᱮᱫ ᱞᱮᱠᱟ ᱵᱩᱡᱷᱟᱹᱣ ᱠᱮᱜᱼᱟᱢ ᱦᱚᱲ ᱠᱚ? ᱪᱮᱫ ᱞᱮᱠᱟ ᱵᱩᱡᱷᱟᱹᱣ ᱠᱮᱫᱟᱢ? ᱱᱟᱛᱮ ᱠᱚᱭᱚᱜ ᱠᱟᱛᱮ, ᱱᱚᱰᱮ ᱠᱚᱭᱚᱜ ᱠᱟᱛᱮ, ᱟᱢ ᱪᱮᱫ ᱞᱮᱠᱟ ᱵᱩᱡᱷᱟᱹᱣ ᱠᱮᱜᱼᱟᱢ ᱞᱟᱹᱭ ᱢᱮ᱾ ᱟᱢ ᱪᱮᱫ ᱞᱮᱠᱟ ᱵᱩᱡᱷᱟᱹᱣ ᱠᱮᱫᱟᱢ? ᱚᱱᱟ ᱫᱚ ᱵᱟᱝ ᱜᱮ, ᱟᱢ ᱪᱮᱫ ᱞᱮᱠᱟ ᱵᱩᱡᱷᱟᱹᱣ ᱠᱮᱜᱼᱟᱢ? ᱤᱧ ᱪᱮᱫ ᱞᱮᱠᱟ ᱵᱩᱡᱷᱟᱹᱣ ᱠᱮᱫᱟ? ᱦᱳᱭ, ᱞᱟᱹᱭ ᱢᱮ, ᱪᱮᱫ ᱞᱮᱠᱟ ᱵᱩᱡᱷᱟᱹᱣ ᱠᱮᱜᱼᱟᱢ? ᱥᱤᱵᱤᱞ ᱠᱮᱫᱟ᱾ ᱦᱮᱸ? ᱥᱤᱵᱤᱞ ᱠᱮᱫᱟ᱾ ᱥᱤᱵᱤᱞ ᱜᱮ? ᱚ᱾ ᱟᱨ ᱡᱟᱦᱟᱱᱟᱜ ᱠᱚ ᱦᱚᱲ ᱵᱟᱢ ᱢᱮᱛᱟ ᱠᱚᱣᱟ? ᱢᱟ ᱢᱮᱛᱟ ᱠᱚᱢᱮ ᱢᱟᱪᱮ, ᱦᱚᱲ ᱠᱚ ᱪᱮᱫ ᱢᱮᱛᱟ ᱠᱚᱣᱟᱢ? ᱱᱟᱛᱮ ᱠᱚᱭᱚᱜ ᱠᱟᱛᱮ᱾ ᱢᱮᱛᱟ ᱠᱚᱢᱮ, ᱡᱚᱢᱟᱜ ᱯᱮ᱾ ᱡᱚᱢᱟᱜ ᱯᱮ᱾ ᱢᱟ, ᱡᱚᱢ ᱮᱢᱟ ᱠᱚᱢᱮ᱾ ᱦᱤᱡᱩᱜ ᱢᱮ᱾ ᱤᱭᱟᱹ, ᱩᱱᱤ ᱵᱤᱧ, ᱩᱱᱤ ᱵᱤᱧ, ᱩᱱᱤ ᱵᱤᱧ, ᱩᱱᱤ᱾ ᱩᱱᱤ ᱫᱟᱹᱲ ᱵᱟᱲᱟ ᱡᱚᱝ ᱠᱟᱱᱟ᱾ ᱮᱱᱟ ᱵᱟᱹᱱᱩᱜ ᱠᱚᱣᱟ ᱪᱤᱞᱤ ᱦᱚᱸ, ᱠᱷᱟᱹᱞᱤ ᱜᱮ᱾ ᱮᱱᱟ ᱢᱟ, ᱢᱟ, ᱢᱟ᱾ ᱵᱟᱹᱱᱩᱜ ᱠᱚᱣᱟ ᱪᱤᱞᱤ ᱦᱚᱸ ᱢᱮᱛᱟ ᱠᱟᱱᱟ, ᱮᱱᱟ ᱵᱟᱹᱱᱩᱜ ᱠᱚᱣᱟ᱾ ᱦᱮᱭᱟᱨ ᱵᱮᱞ ᱦᱚᱸᱧ ᱟᱫ ᱠᱮᱜᱼᱟ, ᱟᱨ ᱚᱱᱟᱛᱮ ᱛᱚ ᱵᱮᱥᱤ ᱠᱷᱟᱨᱟᱯ ᱧᱮᱞᱚᱜ ᱠᱟᱱᱟ᱾ ᱟᱨ ᱢᱤᱫᱴᱟᱝ ᱠᱟᱛᱷᱟ, ᱟᱹᱰᱤ ᱦᱚᱲ ᱯᱮ ᱠᱩᱞᱤᱧ ᱠᱟᱱ ᱛᱟᱦᱮᱱᱟ ᱠᱤ ᱱᱩᱭ ᱵᱤᱴᱤᱭᱟᱜ ᱛᱤ ᱪᱤᱠᱟᱹᱛᱮ ᱚᱱᱠᱟᱭᱮᱱᱟ᱾ ᱮᱠᱪᱩᱭᱮᱞᱤ ᱱᱚᱣᱟ ᱫᱚ ᱡᱚᱱᱢᱚ ᱠᱷᱚᱱ ᱜᱮ ᱚᱱᱠᱟ ᱜᱮ ᱢᱮᱱᱟᱜᱼᱟ᱾ ᱱᱤᱛᱚᱜ ᱦᱚᱸᱧ ᱞᱟᱹᱭᱫᱟ, ᱡᱟᱦᱟᱸᱭ ᱠᱚ ᱟᱹᱰᱤ ᱦᱚᱲᱤᱧ ᱧᱮᱞᱮᱫ ᱯᱮᱭᱟ, ᱟᱨ ᱚᱱᱟ ᱞᱟᱦᱟ ᱠᱚ ᱵᱷᱤᱰᱤᱭᱳ ᱨᱮᱫᱚ ᱩᱱᱟᱹᱜ ᱵᱟᱹᱧ ᱞᱟᱹᱭ ᱵᱟᱲᱟᱭ ᱛᱟᱦᱮᱱᱟ, ᱞᱮᱠᱤᱱ ᱤᱧ ᱞᱟᱹᱭᱫᱟ, ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ, ᱨᱟᱹᱥᱠᱟᱹ ᱵᱩᱡᱷᱟᱹᱜᱼᱟ᱾ ᱪᱤᱠᱟᱹᱛᱮ ᱱᱤᱛᱚᱜ 7:30 ᱠᱚ ᱦᱩᱭ ᱠᱟᱱᱟ᱾ 18, 19, 20, 20 ᱞᱟᱹᱜᱤᱫ ᱫᱚ ᱵᱮᱥᱤ ᱦᱚᱸ ᱵᱟᱹᱱᱩᱜ ᱟᱱᱟ, ᱡᱟᱦᱟᱸ ᱛᱤᱱᱟᱹᱜ ᱤᱧ ᱴᱷᱤᱠᱟᱹᱭᱮᱫᱟ, ᱚᱱᱟ ᱫᱚ ᱪᱮᱫ ᱦᱚᱸ ᱵᱟᱝ ᱠᱟᱱᱟ᱾ ᱛᱚ ᱚᱱᱟ ᱠᱷᱟᱹᱛᱤᱨ ᱛᱮ ᱞᱚᱜᱚᱱ ᱫᱷᱟᱨᱟ ᱥᱟᱵᱥᱠᱨᱟᱭᱤᱵ ᱛᱟᱵᱚᱱ ᱯᱮ, ᱤᱱᱟᱹᱠᱷᱟᱱ ᱫᱚ ᱨᱟᱹᱥᱠᱟᱹ ᱦᱚᱸ ᱵᱩᱡᱷᱟᱹᱜᱼᱟ ᱟᱨ ᱵᱷᱤᱰᱤᱭᱳ ᱵᱮᱱᱟᱣ ᱨᱮᱭᱟᱜ ᱢᱚᱱᱮ ᱦᱚᱸ ᱟᱨᱦᱚᱸ ᱵᱟᱲᱦᱟᱜᱼᱟ᱾ ᱚᱱᱠᱟ ᱮᱠᱪᱩᱭᱮᱞᱤ ᱡᱟᱦᱟᱱᱟᱜ ᱵᱟᱝ ᱦᱩᱭᱩᱜ ᱠᱟᱱ ᱠᱷᱟᱹᱛᱤᱨ ᱛᱮ ᱵᱮᱥᱤ ᱵᱟᱹᱧ ᱵᱮᱱᱟᱣᱮᱫᱟ᱾ ᱟᱨ ᱱᱚᱨᱢᱟᱞᱤ ᱡᱩᱫᱤ ᱵᱞᱚᱜ ᱵᱮᱱᱟᱣ ᱠᱷᱟᱱᱤᱧ, ᱚᱲᱟᱜ ᱨᱮᱜᱮ ᱫᱤᱱ ᱦᱟᱱᱛᱮ ᱱᱟᱛᱮ ᱛᱮᱜᱮ ᱪᱟᱵᱟᱜᱼᱟ᱾ ᱟᱨ ᱡᱟᱦᱟᱱᱟᱜ ᱡᱩᱫᱤᱧ ᱪᱤᱠᱟᱹᱭ ᱠᱷᱟᱱ ᱫᱚ, ᱭᱟ ᱯᱷᱤᱨ ᱟᱯᱮ ᱥᱟᱡᱮᱥᱚᱱ ᱯᱮ ᱮᱢ ᱫᱟᱲᱮᱭᱟᱜᱼᱟ ᱡᱮ, ᱫᱟᱫᱟ ᱱᱚᱣᱟ ᱵᱞᱚᱜ ᱵᱮᱱᱟᱣ ᱢᱮ, ᱭᱟ ᱯᱷᱤᱨ ᱵᱚᱭᱦᱟ ᱱᱚᱣᱟ ᱵᱞᱚᱜ ᱵᱮᱱᱟᱣ ᱢᱮ᱾ ᱤᱱᱟᱹᱠᱷᱟᱱᱤᱧ ᱪᱮᱥᱴᱟᱭᱟ ᱡᱮ ᱚᱱᱟ ᱵᱞᱚᱜ ᱵᱮᱱᱟᱣ᱾ ᱫᱟᱨᱮ ᱨᱮ ᱦᱟᱹᱲᱩ ᱠᱚ ᱫᱮᱡ ᱟᱠᱟᱱᱟ, ᱩᱱᱠᱩ ᱧᱮᱞ ᱠᱚᱯᱮ᱾ ᱩᱱᱠᱩ ᱧᱮᱞ ᱠᱚᱯᱮ ᱚᱠᱚᱭ ᱫᱮᱡ ᱟᱠᱟᱱᱟ ᱫᱟᱨᱮ ᱪᱮᱛᱟᱱ ᱨᱮ᱾ ᱫᱤᱛᱤᱱᱟ ᱛᱷᱩᱞᱟᱹᱭ ᱢᱟᱛᱷᱟ ᱫᱚ ᱢᱟᱱᱤᱝ ᱠᱟᱛᱤ᱾ ᱟᱛᱮ ᱪᱮᱫ ᱞᱮᱠᱟ ᱵᱩᱫᱟᱹ? ᱪᱷᱟᱯ ᱢᱮ, ᱪᱷᱟᱯ ᱢᱮ, ᱪᱷᱟᱯ ᱢᱮ, ᱦᱳᱭ ᱫᱮ᱾ ᱟᱫᱚ ᱵᱮᱨᱮᱞ ᱜᱮᱭᱟ ᱱᱚᱣᱟ ᱫᱚ᱾ ᱱᱚᱣᱟ ᱠᱚᱨᱮ ᱦᱟᱹᱛᱤ ᱠᱚ ᱢᱟᱰᱟ ᱪᱟᱵᱟ ᱟᱠᱟᱜᱼᱟ᱾ ᱠᱷᱟᱹᱞᱤ ᱮᱠᱮᱱ ᱦᱟᱹᱛᱤ᱾ ᱢᱟᱥᱮ, ᱢᱟᱱᱮ ᱯᱷᱳᱱ ᱨᱮᱫᱚ ᱠᱮᱢᱮᱨᱟ ᱩᱱᱟᱹᱜ ᱴᱷᱤᱠ ᱵᱟᱭ ᱧᱮᱞᱚᱜ ᱠᱟᱱᱟ, ᱞᱮᱠᱤᱱ ᱵᱚᱦᱩᱛ ᱢᱮᱱᱟᱜᱼᱟ᱾ ᱪᱮᱫ ᱞᱮᱠᱟ ᱵᱩᱡᱷᱟᱹᱜ ᱠᱟᱱᱟ? ᱢᱚᱡᱟ ᱜᱮ᱾ ᱢᱚᱡᱟ ᱜᱮ, ᱢᱚᱡᱟ ᱜᱮ ᱵᱩᱡᱷᱟᱹᱜ ᱠᱟᱱᱟ, ᱢᱚᱡᱟ ᱜᱮ ᱵᱩᱡᱷᱟᱹᱜ ᱠᱟᱱᱟ᱾ ᱮᱱᱟᱱᱮ ᱰᱟᱴᱟ ᱟᱞᱟᱜ ᱠᱟᱱ ᱛᱟᱢ ᱫᱚ᱾ ᱟᱞᱟᱝ ᱢᱟᱪᱷᱮ, ᱟᱞᱟᱝ, ᱟᱞᱟᱝ᱾ ᱮ ᱱᱟ᱾ ᱟᱞᱟᱜ ᱪᱟᱵᱟ ᱟᱠᱟᱱ ᱛᱟᱢᱟ ᱪᱮ? ᱤᱧᱟᱹᱜ᱾ ᱤᱧ ᱫᱚ ᱠᱟᱹᱡ ᱜᱮ ᱡᱚᱢ ᱠᱟᱫ ᱫᱩᱧ᱾ ᱤᱧ ᱫᱚ ᱠᱟᱹᱡ ᱛᱟᱞᱟᱝ ᱜᱮ ᱡᱚᱢ ᱠᱟᱫ ᱫᱩᱧ᱾ ᱠᱩᱫ ᱵᱤᱞᱤ᱾ ᱥᱩᱨᱟᱹᱭ ᱢᱟᱴᱷᱟ ᱜᱮᱡᱮᱨ ᱞᱮᱠᱷᱟᱱ ᱱᱚᱜᱼᱚ ᱱᱚᱝᱠᱟ ᱟᱨᱟᱜ ᱜᱮ ᱧᱮᱞᱚᱜᱼᱟ᱾ ᱢᱟᱭᱟᱝ ᱞᱮᱠᱟ᱾ ᱱᱚᱜᱼᱚᱭ ᱯᱮ ᱧᱮᱞᱮᱫ ᱜᱮᱭᱟ ᱥᱮ? ᱧᱮᱞᱮᱫ ᱜᱮᱭᱟ ᱯᱮ᱾ ᱪᱮᱫ ᱞᱮᱠᱟ? ᱦᱮᱸ? ᱜᱚᱴᱟ ᱡᱚᱫ ᱟᱠᱟᱱᱟ᱾ ᱦᱚᱲ ᱡᱚᱢ ᱞᱟᱜᱟᱱ ᱵᱟᱠᱚ ᱧᱟᱢᱮᱫᱼᱟ, ᱮᱸᱜᱟ ᱢᱮ᱾ ᱡᱟᱦᱟᱸ ᱯᱮ ᱧᱮᱞ ᱠᱮᱜᱼᱟ, ᱱᱚᱰᱮ ᱫᱚ ᱦᱟᱹᱛᱤ ᱵᱩᱨᱩᱢ ᱞᱮᱱ ᱛᱟᱦᱮᱱᱟᱭ᱾ ᱟᱨ ᱟᱹᱰᱤ ᱥᱮᱬᱟ ᱜᱮᱠᱚ ᱛᱟᱦᱮᱸ ᱠᱟᱱ ᱛᱟᱦᱮᱱᱟ, ᱟᱹᱰᱤᱜᱟᱱ, 11ᱴᱤ ᱥᱮ ᱱᱚᱴᱤ ᱠᱚ ᱦᱮᱡ ᱞᱮᱱ ᱛᱟᱦᱮᱱᱟ᱾ ᱟᱞᱮ ᱚᱲᱟᱜ ᱥᱩᱨ ᱦᱚᱸᱠᱚ ᱦᱮᱡ ᱞᱮᱱ ᱛᱟᱦᱮᱱᱟ, ᱟᱫᱚ ᱵᱷᱟᱹᱜᱤ ᱟᱞᱮ ᱚᱱᱟ ᱛᱟᱠ ᱨᱮᱞᱮ ᱮᱵᱷᱮᱱ ᱮᱱᱟ᱾ ᱛᱮᱞᱮ ᱞᱟᱜᱟ ᱠᱮᱫ ᱠᱚᱣᱟ ᱵᱟᱠᱷᱟᱱ᱾ ᱚᱸᱰᱮ ᱠᱚ ᱰᱷᱚᱲᱟ ᱠᱟᱜᱼᱟ, ᱚᱸᱰᱮ᱾ ᱦᱮᱸ᱾ ᱨᱟᱠᱟᱵ᱾ ᱨᱟᱠᱟᱵ ᱮᱱᱟ ᱱᱚᱝᱠᱟ᱾ ᱦᱮᱸ᱾ ᱟᱫᱚ ᱱᱤᱛᱚᱜ ᱚᱲᱟᱜ ᱥᱮᱱ ᱞᱮ ᱪᱟᱞᱟᱜ ᱠᱟᱱᱟ, ᱟᱨ ᱚᱲᱟᱜ ᱥᱮᱱ ᱪᱟᱞᱟᱣ ᱠᱟᱛᱮ ᱡᱚᱛᱚ ᱵᱮᱥ ᱴᱷᱤᱠ ᱞᱮ ᱡᱚᱢᱟ᱾ ᱟᱨ ᱧᱮᱞ ᱜᱮ ᱟᱥᱟᱭᱮᱫᱟᱹᱧ ᱡᱮ ᱠᱤ ᱪᱮᱫ ᱞᱮᱠᱟ ᱵᱷᱤᱰᱤᱭᱳ ᱵᱮᱱᱟᱜ ᱠᱟᱱᱟ᱾ ᱡᱩᱫᱤ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ᱾ ᱟᱨ ᱱᱚᱣᱟ ᱞᱩᱠ ᱫᱚ ᱦᱩᱭ ᱫᱟᱲᱮᱭᱟᱜᱼᱟ ᱛᱮᱦᱮᱧ ᱜᱮ ᱟᱠᱷᱨᱤ ᱞᱩᱠ ᱠᱟᱱᱟ ᱱᱚᱝᱠᱟᱱᱟᱜ ᱫᱚ᱾ ᱤᱱᱟᱹ ᱠᱷᱟᱱ ᱛᱮᱜᱮ ᱡᱩᱞᱩᱯ ᱯᱟᱨᱪᱟᱜᱼᱟ ᱦᱟᱸᱜ ᱟᱨ ᱩᱱᱫᱤᱱᱤᱡ ᱞᱚᱠᱥᱢᱚᱱᱮ ᱦᱤᱡᱩᱜᱼᱟ ᱦᱟᱸᱜ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵᱽ ᱠᱟᱜ ᱛᱟᱵᱚᱱ ᱯᱮ, ᱥᱟᱵᱥᱠᱨᱟᱭᱤᱵᱽ ᱠᱟᱜ ᱛᱟᱵᱚᱱ ᱯᱮ ᱜᱮ᱾ ᱟᱨ ᱡᱚᱛᱚ ᱠᱤᱪᱷᱩ ᱴᱷᱤᱠ ᱜᱮᱭᱟ᱾